ᱛᱤᱱᱟᱹᱜ ᱜᱮ ᱥᱚᱝᱜᱚᱴᱷᱚᱱ ᱢᱮᱱᱟᱜ, ᱨᱟᱡᱽᱱᱤᱛᱤᱠ, ᱥᱟᱢᱟᱡᱤᱠ, ᱡᱟᱦᱟᱸ ᱛᱤᱱᱟᱹᱜ ᱜᱮ ᱯᱟᱫᱽ ᱯᱳᱥᱴ ᱨᱮ ᱢᱮᱱᱟᱜ ᱠᱚ, ᱞᱮᱠᱤᱱ ᱥᱚᱢᱟᱡᱽ ᱡᱩᱢᱤᱫ ᱞᱟᱹᱜᱤᱫ, ᱥᱚᱢᱟᱡᱽ ᱩᱛᱱᱟᱹᱣ ᱞᱟᱹᱜᱤᱫ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ ᱠᱚ, ᱦᱟᱺᱰᱤ ᱯᱟᱹᱣᱨᱟᱹ ᱪᱚᱰᱚᱨ ᱵᱟᱹᱜᱤ, ᱱᱚᱣᱟ ᱞᱟᱹᱜᱤᱫ ᱫᱚ ᱪᱤᱞᱤ ᱴᱷᱮᱱ ᱦᱚᱸ ᱮᱡᱮᱱᱰᱟ ᱪᱮ ᱠᱟᱨᱡᱚᱠᱨᱚᱢ ᱵᱟᱹᱱᱩᱜᱼᱟ᱾ ᱚᱱᱟᱛᱮ ᱥᱟᱞᱠᱷᱟᱱ ᱢᱩᱨᱢᱩ ᱪᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱢᱤᱫ ᱞᱮᱠᱟ ᱡᱮᱛᱮ ᱠᱷᱚᱡ ᱢᱟᱨᱟᱝ ᱥᱚᱝᱜᱚᱴᱷᱚᱱ ᱠᱟᱱᱟᱭ᱾ ᱮᱴᱟᱜ ᱥᱚᱝᱜᱚᱴᱷᱚᱱ, ᱮᱴᱟᱜ ᱱᱮᱛᱟ ᱠᱚᱫᱚ ᱪᱟᱦᱮ ᱢᱩᱠᱷᱭᱚᱢᱚᱱᱛᱨᱤ ᱵᱮᱱᱟᱜ, ᱜᱚᱵᱷᱚᱨᱱᱚᱨᱮ ᱵᱮᱱᱟᱜ, ᱡᱟᱦᱟᱱᱤᱡ ᱜᱮ ᱵᱮᱱᱟᱜᱼᱟ, ᱩᱱᱤ ᱫᱚ ᱧᱩᱛ ᱠᱷᱚᱡ ᱢᱟᱨᱥᱟᱞ ᱥᱮᱫ ᱥᱚᱢᱟᱡᱽ ᱩᱛᱱᱟᱹᱣ ᱨᱮᱭᱟᱜ ᱠᱟᱨᱡᱚᱠᱨᱚᱢ ᱪᱮ ᱜᱟᱞᱢᱟᱨᱟᱣ, ᱵᱷᱤᱡᱚᱱ, ᱢᱤᱥᱚᱱ, ᱮᱠᱥᱚᱱ ᱯᱞᱟᱱ ᱩᱱᱤ ᱴᱷᱮᱱ ᱵᱟᱹᱱᱩᱜᱼᱟ᱾ ᱟᱫᱚ ᱟᱵᱚ ᱴᱷᱮᱱ ᱱᱮᱛᱟ ᱦᱚᱸ ᱢᱮᱱᱟᱭᱟ ᱯᱩᱥᱴᱟᱹᱣ᱾ ᱤᱱᱟᱹ ᱠᱷᱟᱱ ᱱᱤᱛ ᱫᱚ ᱟᱹᱰᱤ ᱡᱟᱭᱜᱟ ᱨᱮ ᱱᱚᱣᱟ ᱪᱟᱨᱪᱟ ᱨᱟᱠᱟᱵ ᱠᱟᱱ ᱜᱮᱭᱟ᱾ ᱟᱪᱪᱷᱟ, ᱥᱮᱸᱜᱮᱞ ᱚᱵᱷᱤᱭᱟᱱ ᱢᱟᱱᱮ ᱟᱨᱮ ᱥᱟᱞᱠᱷᱟᱱ ᱢᱩᱨᱢᱩ ᱠᱟᱱᱟᱭ, ᱥᱟᱨᱱᱟ ᱫᱷᱚᱨᱚᱢ ᱠᱳᱰ ᱥᱟᱞᱠᱷᱟᱱ ᱢᱩᱨᱢᱩ᱾ ᱟᱫᱚ ᱱᱚᱣᱟ ᱟᱵᱚ ᱞᱟᱹᱜᱤᱫ ᱫᱚ ᱴᱷᱤᱠ ᱜᱮᱭᱟ᱾ ᱱᱚᱣᱟ ᱦᱚᱸ ᱵᱟᱭ ᱛᱟᱦᱮᱱ ᱠᱷᱟᱱ, ᱡᱮᱭᱥᱮ ᱱᱤᱛ ᱟᱥᱮᱠᱟ, ᱩᱲᱤᱥᱥᱟ, ᱵᱟᱝᱜᱟᱞ, ᱚᱠᱟ ᱠᱚᱨᱮ ᱢᱮᱱᱟᱜ ᱵᱟᱲᱟ ᱪᱟᱨᱟᱡ ᱪᱩᱨᱩᱡ, ᱞᱮᱠᱤᱱ ᱱᱩᱠᱩ ᱨᱤᱱ ᱫᱚ ᱞᱤᱰᱟᱨ ᱵᱟᱹᱱᱩᱜ ᱠᱚᱣᱟ᱾ ᱚᱠᱚᱭᱟᱜ ᱧᱩᱛᱩᱢ ᱠᱚ ᱦᱟᱛᱟᱣᱟ? ᱥᱮ ᱢᱟᱹᱡᱷᱤ ᱢᱟᱦᱟᱞ ᱦᱚᱸ ᱵᱟᱨᱭᱟ ᱯᱮᱭᱟ ᱢᱟᱦᱟᱞ, ᱟᱨᱦᱚᱸ ᱡᱟᱦᱟᱸ ᱜᱮ ᱢᱮᱱᱟᱜᱼᱟ, ᱛᱚ ᱞᱤᱰᱟᱨ ᱫᱚ ᱢᱤᱫᱴᱟᱝ ᱮ ᱞᱟᱹᱠᱛᱤᱜᱼᱟ᱾ ᱟᱨ ᱞᱤᱰᱟᱨ ᱢᱟᱱᱮ ᱫᱚ ᱡᱟᱦᱟᱸᱭ ᱴᱷᱮᱱ ᱢᱤᱫᱴᱟᱝ ᱠᱣᱟᱞᱤᱯᱷᱤᱠᱮᱥᱚᱱ ᱦᱚᱸ ᱛᱟᱦᱮᱱ ᱫᱚᱨᱠᱟᱨ, ᱚᱱᱩᱵᱷᱚᱵ ᱦᱚᱸ ᱛᱟᱦᱮᱱ ᱫᱚᱨᱠᱟᱨ, ᱤᱢᱟᱱᱫᱟᱨ ᱦᱚᱸ ᱦᱳᱱᱟ ᱪᱟᱦᱤᱭᱮ, ᱟᱨ ᱱᱚᱝᱠᱟᱱᱟᱜ ᱠᱟᱹᱢᱤ ᱨᱮ ᱟᱹᱰᱤ ᱥᱚᱢᱚᱭ ᱠᱷᱚᱡ ᱢᱮᱱᱟᱭᱟ, ᱪᱤᱱᱦᱟᱹᱣ ᱢᱮᱱᱟᱜᱼᱟ, ᱟᱹᱰᱤᱜᱟᱱ ᱡᱤᱱᱤᱥᱮ ᱡᱤᱛᱠᱟᱹᱨ ᱟᱠᱟᱫ ᱤᱛᱭᱟᱫᱤ᱾ ᱛᱚ 4 ᱱᱚᱢᱵᱚᱨ ᱠᱟᱛᱷᱟ ᱱᱚᱣᱟ ᱦᱩᱭᱱᱟ, ᱡᱟᱦᱟᱸ ᱠᱟᱨᱚᱱ ᱛᱮ ᱟᱵᱚ ᱵᱚ ᱡᱤᱛᱠᱟᱹᱨᱚᱜ᱾ ᱟᱨ ᱡᱟᱦᱟᱸ ᱠᱟᱛᱷᱟ ᱢᱟᱦᱫᱮᱨ ᱦᱤᱞᱳᱜ ᱫᱤᱞᱤᱯ ᱢᱩᱨᱢᱩ ᱢᱟᱞᱫᱟ ᱠᱷᱩᱵ ᱵᱮᱥᱮ ᱞᱟᱹᱭ ᱠᱮᱜᱼᱟ, ᱡᱤᱣᱤᱫ ᱵᱚᱸᱜᱟ ᱥᱟᱞᱠᱷᱟᱱ ᱢᱩᱨᱢᱩ᱾ 5 ᱱᱟᱢᱵᱟᱨ ᱯᱚᱭᱮᱱᱴ ᱟᱵᱚ ᱡᱤᱛᱠᱟᱹᱨᱚᱜ ᱨᱮᱭᱟᱜ ᱫᱚ ᱱᱚᱣᱟ ᱠᱟᱱᱟ ᱡᱮ ᱟᱵᱚ ᱴᱷᱮᱱ ᱱᱮᱛᱟ ᱥᱟᱞᱟᱜ ᱛᱮ ᱱᱤᱛᱤ ᱦᱚᱸ ᱯᱩᱥᱴᱟᱹᱣ ᱢᱮᱱᱟᱜᱼᱟ, ᱨᱚᱬᱱᱤᱛᱤ ᱦᱚᱸ, ᱥᱚᱝᱜᱚᱴᱷᱚᱱ ᱦᱚᱸ, ᱠᱟᱨᱡᱚᱠᱨᱚᱢ ᱦᱚᱸ ᱟᱨ ᱴᱟᱨᱜᱮᱴ ᱦᱚᱸ᱾ ᱱᱚᱣᱟ ᱠᱚ ᱪᱮᱛᱟᱱ ᱨᱮ ᱞᱮᱛᱟᱲ ᱟᱵᱚᱣᱟᱜ ᱠᱟᱹᱢᱤ ᱪᱟᱞᱟᱜ ᱠᱟᱱᱟ᱾ ᱱᱚᱣᱟ ᱦᱚᱸ ᱞᱟᱹᱠᱛᱤᱜᱼᱟ᱾ ᱱᱮᱛᱟ ᱥᱟᱞᱟᱜ ᱛᱮ ᱱᱤᱛᱤ ᱦᱳᱱᱟ ᱪᱟᱦᱤᱭᱮ, ᱠᱟᱹᱢᱤ ᱨᱮᱭᱟᱜ ᱨᱚᱬᱱᱤᱛᱤ, ᱥᱚᱝᱜᱚᱴᱷᱚᱱ, ᱠᱟᱨᱡᱚᱠᱨᱚᱢ ᱟᱨ ᱴᱟᱨᱜᱮᱴ᱾ ᱵᱤᱱᱟᱹ ᱴᱟᱨᱜᱮᱴ ᱫᱚ ᱴᱟᱭᱤᱢ ᱯᱟᱥ ᱠᱟᱹᱢᱤ ᱨᱮ ᱢᱮᱱᱟᱜ ᱢᱮᱭᱟ᱾ ᱟᱨ ᱡᱮᱭᱥᱮ ᱵᱚᱞ ᱮᱱᱮᱡ ᱨᱮ ᱜᱳᱞ ᱢᱟᱨᱟᱣ ᱜᱮ ᱴᱟᱨᱜᱮᱴ᱾ ᱟᱫᱚ ᱡᱩᱫᱤ ᱜᱳᱞ ᱢᱟᱨᱟᱣ ᱴᱟᱨᱜᱮᱴ ᱵᱟᱭ ᱛᱟᱦᱮᱱᱟ, ᱮᱸᱰᱮᱠᱷᱟᱱ ᱦᱟᱱᱛᱮ ᱱᱟᱛᱮᱢ ᱛᱷᱟᱹᱭᱟᱹ ᱵᱟᱲᱟ ᱠᱮᱜᱼᱟ, ᱠᱳᱱᱳ ᱞᱟᱵᱷ ᱵᱟᱹᱱᱩᱜ᱾ ᱚᱱᱠᱟᱜᱮ ᱟᱵᱚ ᱛᱟᱞᱟᱨᱮ ᱟᱹᱰᱤᱜᱟᱱ ᱥᱟᱢᱟᱡᱤᱠ ᱨᱟᱡᱽᱱᱤᱛᱤᱠ ᱥᱚᱝᱜᱚᱴᱷᱚᱱ ᱪᱟᱞᱟᱜ ᱠᱟᱱᱟ, ᱩᱱᱠᱩᱣᱟᱜ ᱫᱚ ᱪᱮᱫ ᱦᱚᱸ ᱴᱟᱨᱜᱮᱴ ᱵᱟᱹᱱᱩᱜᱼᱟ᱾ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ, ᱦᱚᱲ ᱠᱚ ᱡᱩᱢᱤᱫ ᱠᱚ ᱞᱟᱹᱜᱤᱫ, ᱵᱟᱹᱲᱤᱡᱟᱜ ᱠᱚ ᱪᱟᱵᱟᱭ ᱞᱟᱹᱜᱤᱫ᱾ ᱟᱫᱚ ᱱᱩᱠᱩ ᱫᱚ ᱴᱟᱨᱜᱮᱴᱞᱮᱥ ᱴᱟᱭᱤᱢ ᱯᱟᱥ ᱥᱚᱝᱜᱚᱴᱷᱚᱱ ᱠᱟᱱᱟ ᱠᱚ᱾ ᱛᱚ ᱱᱚᱣᱟ ᱦᱚᱸ ᱪᱷᱳᱴᱟ ᱢᱳᱴᱟ ᱡᱤᱱᱤᱥ ᱫᱚ ᱵᱟᱝ ᱠᱟᱱᱟ, ᱟᱵᱚ ᱞᱟᱹᱜᱤᱫ ᱟᱹᱰᱤ ᱢᱟᱨᱟᱝ ᱢᱟᱢᱞᱟ ᱠᱟᱱᱟ ᱡᱮ ᱟᱵᱚ ᱴᱷᱮᱱ ᱜᱮ ᱯᱩᱥᱴᱟᱹᱣ ᱱᱮᱛᱟ ᱱᱤᱛᱤ ᱨᱚᱱᱱᱤᱛᱤ ᱠᱚ ᱢᱮᱱᱟᱜᱼᱟ᱾ 6 ᱱᱚᱢᱵᱚᱨ ᱠᱟᱨᱚᱱ ᱫᱚ ᱱᱚᱣᱟ ᱠᱟᱱᱟ ᱡᱮ ᱮᱴᱟᱜ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜᱼᱟ, ᱟᱹᱫᱤᱵᱟᱹᱥᱤ ᱥᱚᱢᱟᱡᱽ ᱡᱩᱢᱤᱫ ᱟᱨ ᱡᱩᱢᱤᱫ ᱠᱟᱛᱮ ᱡᱤᱛᱠᱟᱹᱨ ᱟᱨ ᱩᱛᱱᱟᱹᱣ ᱞᱟᱹᱜᱤᱫ ᱩᱱᱠᱩ ᱴᱷᱮᱱ ᱫᱚ ᱵᱷᱤᱡᱚᱱ ᱢᱤᱥᱚᱱ ᱵᱟᱹᱱᱩᱜᱼᱟ᱾ ᱟᱨ ᱱᱩᱠᱩ ᱫᱚ ᱡᱮᱛᱮ ᱜᱮ ᱢᱮᱱ ᱜᱟᱱᱚᱜᱼᱟ ᱢᱟᱭᱠᱨᱳ ᱚᱨᱜᱟᱱᱟᱭᱡᱮᱥᱚᱱ ᱠᱟᱱᱟ ᱠᱚ, ᱢᱟᱭᱠᱨᱳ ᱞᱤᱰᱟᱨ ᱠᱟᱱᱟ ᱠᱚ, ᱟᱨ ᱢᱟᱭᱠᱨᱳ ᱮᱡᱮᱱᱰᱟ ᱱᱩᱠᱩᱣᱟᱜ ᱫᱚ᱾ ᱡᱮᱥᱮ ᱵᱚᱞ ᱮᱱᱮᱡ ᱛᱟᱱᱟᱜ, ᱥᱮᱨᱢᱟ ᱯᱩᱨᱟᱹᱣ ᱢᱤᱫᱩᱱ ᱛᱟᱱᱟᱜ, ᱯᱤᱠᱱᱤᱠ ᱛᱟᱱᱟᱜ, ᱟᱨ ᱱᱮᱛᱟ ᱫᱚ ᱮᱢᱮᱞᱮ ᱮᱢᱯᱤ ᱡᱟᱦᱟᱱᱤᱡ ᱜᱮᱢ ᱵᱮᱱᱟᱣ ᱟᱠᱟᱱ, ᱥᱚᱢᱟᱡᱽ ᱥᱟᱞᱟᱜ ᱠᱳᱱᱳ ᱮᱡᱮᱱᱰᱟ ᱵᱟᱹᱱᱩᱜᱼᱟ, ᱛᱟᱞᱢᱮᱞ ᱜᱮ᱾ ᱟᱫᱚ ᱚᱱᱟ ᱯᱷᱩᱴᱵᱚᱞ ᱢᱮᱪ ᱠᱚ, ᱱᱟᱪᱱᱤ ᱱᱟᱪ ᱠᱚ, ᱪᱷᱚ ᱮᱱᱮᱡ ᱠᱚ, ᱯᱟᱛᱟ ᱠᱚ, ᱰᱨᱟᱢᱟ ᱠᱚ, ᱱᱚᱣᱟ ᱠᱚᱜᱮ ᱠᱚ ᱠᱟᱹᱢᱤᱭᱟ᱾ ᱟᱨ ᱵᱟᱠᱷᱟᱱ ᱡᱟᱫᱟ ᱥᱮ ᱡᱟᱫᱟ ᱵᱤᱠᱟᱥ ᱧᱩᱛᱩᱢ ᱛᱮ ᱱᱟᱞᱤ ᱜᱟᱞᱤ, ᱨᱳᱰ ᱨᱟᱥᱛᱟ, ᱪᱟᱯᱟᱠᱟᱞ, ᱥᱠᱩᱞ ᱠᱚ ᱵᱮᱱᱟᱣ᱾ ᱟᱫᱚ ᱚᱱᱟ ᱛᱮᱫᱚ ᱟᱵᱚᱣᱟᱜ ᱥᱚᱢᱟᱡᱽ ᱫᱚ ᱵᱟᱭ ᱵᱟᱧᱪᱟᱜᱼᱟ᱾ ᱟᱵᱚᱣᱟᱜ ᱥᱚᱢᱟᱡᱽ ᱫᱚ ᱡᱩᱢᱤᱫ ᱮ ᱠᱷᱚᱡᱽ ᱠᱟᱱᱟ ᱟᱨ ᱦᱟᱥᱟ ᱵᱷᱟᱥᱟ ᱡᱟᱹᱛᱤ ᱫᱷᱚᱨᱚᱢ ᱡᱤᱛᱠᱟᱹᱨ ᱮ ᱠᱷᱚᱡᱽ ᱠᱟᱱᱟ᱾ ᱛᱚ ᱱᱚᱣᱟ ᱮᱡᱮᱱᱰᱟ ᱠᱚ ᱵᱟᱹᱠᱤ ᱪᱤᱞᱤ ᱥᱚᱝᱜᱚᱴᱷᱚᱱ ᱴᱷᱮᱱ ᱦᱚᱸ ᱢᱤᱫ ᱞᱮᱠᱟ ᱫᱚ ᱵᱟᱹᱱᱩᱜᱼᱟ᱾ JMM ᱢᱤᱫᱴᱟᱝ ᱢᱟᱨᱟᱝ ᱯᱟᱨᱴᱤ ᱠᱟᱱᱟᱭ, ᱟᱵᱚ ᱡᱩᱫᱤ ᱩᱱᱤ ᱪᱮᱛᱟᱱ ᱨᱮᱵᱚ ᱵᱤᱪᱟᱹᱨᱟ, ᱤᱱᱟᱹᱠᱷᱟᱱ JMM party ᱢᱟ 40 ᱥᱟᱞ ᱠᱷᱚᱱ ᱦᱚᱸ ᱰᱷᱮᱨ ᱦᱩᱭᱮᱱᱟ᱾ ᱥᱤᱵᱩ ᱥᱚᱨᱮᱱ MLA, MP, ᱢᱚᱱᱛᱨᱤ, ᱫᱤᱞᱞᱤ ᱢᱚᱱᱛᱨᱤ, ᱯᱮ ᱫᱷᱟᱣ ᱢᱩᱠᱷᱭᱚᱢᱚᱱᱛᱨᱤ, ᱞᱮᱠᱤᱱ ᱨᱩᱢᱩ ᱵᱩᱞᱩ ᱰᱟᱸᱰᱚᱢ ᱵᱟᱨᱚᱱ ᱰᱟᱹᱱ ᱧᱟᱢ ᱦᱤᱥᱟᱹ ᱥᱩᱭᱟᱹ ᱵᱷᱳᱴ ᱠᱤᱨᱤᱧ ᱟᱹᱠᱷᱨᱤᱧ ᱤᱛᱭᱟᱫᱤ ᱤᱛᱭᱟᱫᱤ ᱥᱮ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱠᱚ ᱪᱮᱫ ᱮ ᱠᱟᱹᱢᱤ ᱟᱠᱟᱫ? ᱪᱮᱫ ᱦᱚᱸ ᱵᱟᱭ ᱠᱟᱹᱢᱤ ᱟᱠᱟᱫ᱾ ᱩᱞᱴᱟᱹ ᱱᱩᱭ ᱫᱚ ᱱᱚᱣᱟᱭ ᱠᱷᱚᱡᱽ ᱠᱟᱱᱟ ᱡᱮ ᱦᱚᱲ ᱫᱚ ᱵᱩᱞ ᱨᱮᱜᱮ ᱠᱚ ᱛᱟᱦᱮᱱ ᱢᱟ, ᱛᱟᱠᱤ ᱵᱩᱡᱷᱟᱹᱣ ᱜᱮ ᱟᱞᱚ ᱠᱚ ᱵᱩᱡᱷᱟᱹᱣ ᱫᱟᱲᱮᱭᱟᱜ ᱢᱟ ᱵᱷᱳᱴ ᱢᱟᱱᱮ ᱫᱚ ᱪᱮᱫ, ᱟᱨ ᱟᱹᱫᱤᱵᱟᱹᱥᱤ ᱥᱚᱢᱟᱡᱽ ᱫᱚ ᱵᱟᱧᱪᱟᱜᱼᱟ ᱪᱮᱫ ᱞᱮᱠᱟᱛᱮ᱾ ᱟᱫᱚ ᱚᱱᱟᱛᱮ ᱤᱧᱟᱹᱜ ᱢᱮᱱ, ᱟᱹᱫᱤᱵᱟᱹᱥᱤ ᱥᱮᱸᱜᱮᱞ ᱚᱵᱷᱤᱭᱟᱱ ᱪᱷᱟᱰᱟ ᱵᱟᱹᱠᱤ ᱡᱮᱛᱮ ᱱᱮᱛᱟ, ᱡᱮᱛᱮ ᱥᱚᱝᱜᱚᱴᱷᱚᱱ, ᱱᱩᱠᱩ ᱫᱚ ᱢᱟᱭᱠᱨᱳ ᱯᱞᱮᱭᱟᱨ ᱠᱟᱱᱟ ᱠᱚ, ᱢᱟᱠᱨᱳ ᱫᱚᱠᱚ ᱵᱟᱝ ᱠᱟᱱᱟ, ᱢᱟᱱᱮ ᱢᱟᱨᱟᱝ ᱯᱞᱮᱭᱟᱨ ᱫᱚᱠᱚ ᱵᱟᱝ ᱠᱟᱱᱟ᱾ ᱠᱟᱨᱚᱱ ᱱᱩᱠᱩ ᱴᱷᱮᱱ ᱫᱚ ᱢᱟᱨᱟᱝ ᱵᱷᱤᱡᱚᱱ ᱢᱤᱥᱚᱱ ᱵᱟᱹᱱᱩᱜᱼᱟ᱾ ᱱᱮᱠᱥᱴ ᱯᱚᱭᱮᱱᱴ, ᱱᱤᱛᱤ ᱨᱮᱭᱟᱜ ᱠᱟᱛᱷᱟ᱾ ᱟᱵᱚ ᱴᱷᱮᱱ ᱜᱮ ᱯᱟᱠᱠᱟ ᱱᱤᱛᱤ ᱢᱮᱱᱟᱜᱼᱟ, ᱡᱟᱦᱟᱸ ᱮᱦᱚᱵ ᱨᱮᱜᱮᱧ ᱞᱟᱹᱭ ᱟᱠᱟᱫ ᱯᱮᱭᱟ ᱡᱮ ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ᱾ ᱟᱨ ᱦᱚᱲ ᱡᱩᱢᱤᱫ ᱯᱞᱟᱥ ᱵᱷᱳᱴ ᱡᱩᱢᱤᱫ ᱢᱟᱱᱮ ᱡᱤᱛᱠᱟᱹᱨ, ᱟᱹᱰᱤ ᱴᱷᱳᱥ ᱱᱤᱛᱤ ᱠᱟᱱᱟ᱾ ᱟᱫᱚ ᱱᱚᱣᱟ ᱫᱚ ᱱᱤᱛ ᱫᱚ ᱜᱚᱴᱟ ᱯᱟᱲᱟ ᱯᱟᱢᱯᱞᱮᱴ ᱟᱠᱟᱨ ᱛᱮ, ᱣᱟᱞ ᱨᱟᱭᱴᱤᱝ ᱪᱮ ᱡᱟᱦᱟᱸ ᱞᱮᱠᱟ ᱛᱮᱜᱮ ᱯᱨᱚᱪᱟᱨᱚᱜ ᱫᱚᱨᱠᱟᱨ᱾ ᱠᱟᱨᱚᱱ ᱱᱚᱜᱼᱚ ᱱᱚᱰᱮ ᱜᱮ ᱜᱩᱡᱩᱜ ᱠᱷᱚᱱ ᱵᱟᱧᱪᱟᱜ ᱨᱮᱭᱟᱜ ᱦᱚᱨ ᱫᱚ ᱠᱷᱩᱞᱟᱹᱜᱼᱟ᱾ ᱱᱮᱠᱥᱴ ᱯᱚᱭᱮᱱᱴ ᱟᱵᱚ ᱡᱤᱛᱠᱟᱹᱨᱚᱜ ᱨᱮᱭᱟᱜ, ᱪᱮ ᱟᱵᱚ ᱱᱤᱛ ᱵᱚ ᱮᱦᱚᱵ ᱟᱠᱟᱜᱼᱟ, ᱞᱮᱠᱤᱱ ᱱᱚᱣᱟ ᱠᱟᱹᱢᱤ ᱠᱟᱹᱴᱤᱡ ᱟᱨᱦᱚᱸ ᱡᱳᱨ ᱛᱮ ᱵᱟᱲᱦᱟᱣ ᱦᱩᱭ ᱟᱵᱚᱣᱟ᱾ ᱱᱚᱣᱟ ᱫᱚ ᱦᱩᱭᱩᱜ ᱠᱟᱱᱟ ᱢᱟᱨᱠᱮᱴᱤᱝ ᱪᱮ ᱯᱨᱚᱪᱟᱨ ᱛᱚᱱᱛᱨᱚ᱾ ᱪᱮᱫ ᱨᱮᱭᱟᱜ? ᱡᱷᱟᱱᱰᱟ ᱨᱮᱭᱟᱜ, ᱡᱟᱹᱨᱥᱤ ᱨᱮᱭᱟᱜ, ᱯᱳᱥᱴᱟᱨ ᱨᱮᱭᱟᱜ, ᱥᱮᱨᱮᱧ ᱨᱮᱭᱟᱜ, ᱟᱨ ᱟᱵᱚᱭᱤᱡ ᱟᱹᱭᱩᱨᱤᱭᱟᱹ ᱜᱚᱴᱟ ᱯᱟᱲᱟ ᱠᱚ ᱧᱮᱞ ᱧᱟᱢᱮ ᱢᱟ ᱦᱚᱲ᱾ ᱤᱱᱟᱹᱠᱷᱟᱱ ᱩᱱᱤ ᱧᱮᱞ ᱛᱮᱜᱮ ᱠᱚ ᱴᱷᱤᱠᱟᱹᱭᱟ, ᱚᱦᱚ, ᱦᱟᱺᱰᱤ ᱵᱚᱱᱫᱚ ᱣᱟᱞᱟ ᱱᱩᱭ ᱦᱮᱡ ᱮᱱᱟ, ᱠᱩᱥᱤᱭᱟᱭ ᱟᱨ ᱵᱟᱢ ᱠᱩᱥᱤᱭᱟᱭ᱾ ᱟᱹᱰᱤ ᱜᱟᱱ ᱫᱚ ᱵᱟᱠᱚ ᱠᱩᱥᱤᱭᱟᱵᱚᱱᱟ ᱱᱟᱦᱟᱜ, ᱟᱞᱚ ᱠᱚ ᱠᱩᱥᱤᱭᱟᱵᱚᱱ ᱢᱟ, ᱞᱮᱠᱤᱱ ᱵᱟᱠᱚ ᱠᱩᱥᱤᱭᱟᱵᱚ ᱠᱟᱱ ᱨᱮᱦᱚᱸ ᱟᱵᱚᱣᱟᱜ ᱮᱡᱮᱱᱰᱟ ᱪᱮ ᱠᱟᱨᱡᱚᱠᱨᱚᱢ ᱩᱱᱤ ᱧᱮᱞ ᱦᱩᱭᱟᱭ ᱠᱟᱱᱟ᱾ ᱯᱷᱳᱴᱳᱭ ᱧᱮᱞᱟ, ᱯᱳᱥᱴᱟᱨᱮ ᱧᱮᱞᱟ, ᱜᱩᱧᱡᱤ ᱧᱮᱞᱟᱭ, ᱥᱮᱨᱮᱧᱮ ᱟᱸᱡᱚᱢᱟ᱾ ᱤᱱᱟᱹᱠᱷᱟᱱ ᱮᱦᱚᱵ ᱮᱦᱚᱵ ᱟᱹᱰᱤ ᱫᱤᱱᱮ ᱵᱤᱨᱳᱫᱷ ᱨᱮᱦᱚᱸ, ᱵᱤᱨᱳᱫᱷ ᱨᱮᱦᱚᱸ, ᱵᱤᱨᱳᱫᱷ ᱵᱤᱨᱳᱫᱷ ᱛᱮ ᱛᱷᱟᱠᱟᱜᱼᱟ᱾ ᱠᱟᱨᱚᱱ ᱩᱱᱤ ᱥᱟᱯᱳᱨᱴ ᱫᱚ ᱠᱟᱹᱡ ᱠᱟᱹᱡ ᱛᱮ ᱪᱟᱵᱟᱜᱼᱟ ᱛᱟᱭ᱾ ᱡᱮᱭᱥᱮ ᱱᱚᱜᱼᱚᱭ ᱡᱟᱢᱜᱩᱸᱰᱤᱭᱟᱹ ᱟᱹᱛᱩ ᱨᱮ ᱟᱵᱚᱨᱮᱱ ᱵᱤᱨᱳᱫᱷᱤ ᱠᱚ JMM plus B team ᱠᱚ ᱠᱳᱥᱤᱥ ᱞᱟᱜᱼᱟ, ᱢᱤᱴᱤᱝ ᱠᱟᱛᱮ ᱵᱚ ᱵᱤᱨᱳᱫᱷᱟ ᱵᱮᱨᱮᱞ ᱫᱟᱜ ᱨᱮᱭᱟᱜ, ᱵᱟᱠᱚ ᱫᱟᱲᱮᱭᱟᱫᱟ᱾ ᱟᱫᱚ ᱱᱩᱠᱩ ᱫᱚᱠᱚ ᱥᱟᱸᱜᱮ ᱨᱮᱦᱚᱸ ᱱᱩᱠᱩ ᱴᱷᱮᱱ ᱫᱚ ᱵᱷᱤᱡᱚᱱ, ᱢᱤᱥᱚᱱ, ᱮᱠᱥᱚᱱ ᱯᱞᱟᱱ ᱵᱟᱹᱱᱩᱜᱼᱟ᱾ ᱟᱨ ᱥᱚᱢᱟᱡᱽ ᱫᱚ ᱱᱚᱣᱟ ᱰᱷᱮᱨ ᱫᱤᱱ ᱫᱚ ᱵᱟᱭ ᱮᱠᱥᱮᱯᱴᱟ᱾ ᱟᱫᱚ ᱱᱚᱣᱟ ᱢᱟᱨᱠᱮᱴᱤᱝ ᱥᱴᱨᱟᱴᱮᱡᱤ ᱪᱮᱛᱟᱱ ᱨᱮ ᱠᱷᱩᱵ ᱠᱟᱹᱢᱤ ᱫᱚᱨᱠᱟᱨ᱾ ᱯᱨᱚᱪᱟᱨ ᱛᱚᱱᱛᱨᱚ ᱪᱮᱛᱟᱱ ᱨᱮ ᱡᱷᱟᱸᱰᱟ ᱠᱚ, ᱡᱟᱹᱨᱥᱤ ᱠᱚ, ᱯᱳᱥᱴᱟᱨ ᱠᱚ, ᱠᱤᱛᱟᱹᱵ ᱠᱚ, ᱥᱮᱨᱮᱧ ᱠᱚ, ᱱᱚᱣᱟ ᱯᱟᱥᱱᱟᱣ ᱞᱟᱹᱜᱤᱫ᱾ ᱱᱮᱠᱥᱴ ᱟᱵᱚ ᱡᱤᱛᱠᱟᱹᱨᱚᱜ ᱨᱮᱭᱟᱜ ᱠᱟᱨᱚᱱ ᱞᱮᱠᱟᱛᱮ ᱤᱧ ᱱᱚᱝᱠᱟᱧ ᱵᱩᱡᱷᱟᱹᱣᱮᱫᱼᱟ ᱡᱮ ᱟᱵᱚ ᱛᱟᱞᱟᱨᱮ ᱟᱯᱮ ᱠᱚ ᱠᱷᱩᱵ ᱵᱮᱥ ᱯᱮ ᱠᱟᱹᱢᱤ ᱠᱟᱱᱟ, ᱞᱮᱠᱤᱱ ᱤᱧ ᱩᱱᱟᱹᱜ ᱥᱚᱱᱛᱩᱥᱴᱚ ᱵᱟᱹᱱᱩᱜ ᱤᱧᱟ᱾ ᱛᱚ ᱡᱟᱦᱟᱱ ᱠᱟᱹᱢᱤ ᱜᱮ ᱞᱟᱜᱮ ᱡᱤᱛᱠᱟᱹᱨᱚᱜ ᱞᱟᱹᱜᱤᱫ ᱛᱮᱫᱚ ᱥᱟᱸᱜᱮ ᱱᱮᱛᱟ ᱠᱚ ᱞᱟᱹᱠᱛᱤᱜᱼᱟ᱾ ᱟᱨ ᱱᱮᱛᱟ ᱢᱟᱱᱮ ᱫᱚ ᱟᱯᱮ ᱠᱚ ᱟᱹᱰᱤ ᱜᱟᱱ ᱟᱵᱚ ᱯᱟᱫ ᱯᱳᱥᱴ ᱵᱚ ᱮᱢ ᱟᱠᱟᱫ ᱯᱮᱭᱟ᱾ ᱟᱫᱚ ᱱᱚᱣᱟ ᱢᱟ ᱥᱚᱨᱠᱟᱨᱤ ᱯᱚᱫ ᱢᱟ ᱵᱟᱝ ᱠᱟᱱᱟ, ᱪᱮ BDO, ᱪᱮ DM, ᱪᱮ SP ᱞᱮᱠᱟᱱᱟᱜ, ᱡᱮ ᱚᱸᱰᱮ ᱫᱚ ᱯᱚᱫ ᱛᱮᱜᱮ ᱠᱟᱹᱢᱤ ᱦᱩᱭᱩᱜᱼᱟ᱾ ᱯᱚᱫ ᱮ ᱧᱟᱢ ᱟᱠᱟᱫ ᱠᱷᱟᱱ SP ᱨᱮᱭᱟᱜ ᱦᱚᱲ ᱠᱚ ᱯᱟᱸᱡᱟᱭᱟ, ᱛᱷᱟᱱᱟ ᱣᱟᱞᱟ ᱠᱚ ᱚᱠᱟᱨᱮ ᱦᱮᱡ ᱞᱮᱱᱠᱷᱟᱱ ᱠᱚ ᱥᱟᱞᱩᱴ ᱠᱚ ᱢᱟᱨᱟᱣᱟᱭᱟ ᱤᱛᱭᱟᱫᱤ᱾ ᱱᱚᱰᱮ ᱫᱚ ᱠᱟᱹᱢᱤ ᱞᱮ ᱮᱱᱟᱝ ᱵᱚ ᱚᱱᱟ ᱯᱚᱫ ᱨᱮᱭᱟᱜ ᱢᱟᱦᱟᱛᱣᱟ, ᱵᱷᱮᱞᱩ ᱫᱚ ᱥᱚᱢᱟᱡᱽ ᱨᱮ ᱥᱮᱴᱮᱨᱚᱜᱼᱟ᱾ ᱟᱫᱚ ᱱᱚᱣᱟ ᱢᱟᱢᱞᱟ ᱨᱮᱫᱚ ᱤᱧ ᱱᱤᱱᱟᱹᱜ ᱜᱤᱧ ᱢᱮᱱᱟ, ᱠᱤᱪᱷᱩ ᱜᱟᱱ ᱱᱟᱣᱟ ᱱᱟᱣᱟ ᱱᱮᱛᱟ ᱠᱚᱦᱚᱸ, ᱚᱱᱟ ᱨᱮᱭᱟᱜ ᱢᱟᱱᱮ ᱫᱚ ᱱᱚᱣᱟ ᱠᱟᱱᱟ ᱡᱮ ᱟᱵᱚ ᱛᱟᱞᱟᱨᱮ ᱤᱧ ᱦᱚᱸ ᱟᱹᱰᱤ ᱜᱟᱱ ᱦᱚᱲᱤᱧ ᱪᱤᱱᱦᱟᱹᱣ ᱯᱮ ᱜᱮᱭᱟ, ᱞᱮᱠᱤᱱ ᱟᱨᱦᱚᱸ ᱰᱷᱮᱨ ᱪᱤᱱᱦᱟᱹᱣ ᱞᱟᱹᱠᱛᱤ ᱱᱤᱛᱤᱧ ᱯᱷᱤᱞ ᱮᱜᱼᱟ᱾ ᱡᱮᱭᱥᱮ ᱩᱫᱟᱦᱚᱨᱚᱱ ᱞᱟᱹᱜᱤᱫ ᱟᱯᱮ ᱢᱤᱫᱴᱟᱝ ᱮᱠᱡᱟᱢᱯᱚᱞ ᱤᱧ ᱮᱢᱟ ᱯᱮ ᱠᱟᱱᱟ᱾ ᱡᱮ ᱢᱟᱞᱫᱟ ᱡᱤᱞᱟᱹ ᱨᱮ ᱫᱤᱞᱤᱯ ᱢᱩᱨᱢᱩᱣᱟᱜ ᱵᱷᱟᱥᱚᱱ ᱤᱧ ᱟᱸᱡᱚᱢ ᱠᱮᱜᱼᱟ ᱢᱟᱦᱫᱮᱨ᱾ ᱤᱱᱟᱹᱠᱷᱟᱱ ᱤᱧ ᱱᱤᱛ ᱵᱤᱪᱟᱹᱨ ᱦᱩᱭᱟᱹᱧ ᱠᱟᱱᱟ, ᱩᱱᱤ ᱫᱚ ᱪᱮᱫ ᱯᱳᱥᱴ ᱨᱮ ᱢᱮᱱᱟᱭᱟ ᱵᱟᱹᱱᱩᱜ ᱮᱭᱟ, ᱩᱱᱤ ᱵᱤᱥᱮᱥ ᱠᱟᱹᱢᱤ ᱨᱮ ᱞᱟᱜᱟᱣ ᱮ ᱫᱚᱨᱠᱟᱨ᱾ ᱚᱱᱠᱟᱜᱮ ᱢᱟᱞᱫᱟ ᱡᱤᱞᱟᱹ ᱨᱮ ᱠᱤᱪᱷᱩ ᱥᱚᱢᱚᱭ ᱢᱟᱲᱟᱝ ᱨᱚᱧᱡᱤᱛ ᱢᱩᱨᱢᱩ ᱢᱮᱱᱛᱮ ᱢᱤᱫᱴᱟᱝ ᱠᱚᱲᱟ, ᱡᱩᱢ ᱢᱤᱴᱤᱝ ᱢᱟᱫᱽᱫᱷᱚᱢ ᱛᱮᱜᱮᱧ ᱴᱷᱤᱠᱟᱹ ᱠᱮᱫᱟ ᱱᱩᱭ ᱴᱷᱮᱱ ᱵᱤᱪᱟᱹᱨ ᱵᱩᱫᱽᱫᱷᱤ ᱢᱮᱱᱟᱜᱼᱟ᱾ ᱴᱷᱤᱠ ᱚᱱᱠᱟᱜᱮ ᱡᱩᱢ ᱢᱤᱴᱤᱝ ᱢᱟᱫᱽᱫᱷᱚᱢ ᱛᱮᱜᱮ ᱢᱚᱭᱩᱨᱵᱷᱚᱸᱡᱽ ᱡᱤᱞᱟᱹ ᱵᱟᱝᱨᱤᱯᱩᱥᱤ ᱥᱮᱫ ᱠᱷᱚᱱ ᱱᱩᱭ ᱡᱤᱛᱮᱱᱫᱨᱚ ᱦᱮᱢᱵᱨᱚᱢ, ᱱᱩᱭᱟᱜ ᱠᱟᱛᱷᱟ ᱛᱮᱦᱚᱧ ᱴᱷᱤᱠᱟᱹ ᱫᱟᱲᱮᱭᱟᱜ ᱠᱟᱱᱟ ᱱᱩᱭ ᱥᱮᱠᱨᱮᱴᱟᱨᱤ ᱠᱟᱱᱟᱭ ᱱᱤᱛ ᱫᱚ ᱟᱥᱟ ᱨᱤᱱᱤᱡ᱾ ᱟᱫᱚ ᱱᱚᱝᱠᱟ ᱠᱤᱪᱷᱩ ᱜᱟᱱ ᱟᱯᱮ ᱛᱟᱞᱟᱨᱮ ᱠᱟᱨᱡᱽᱠᱟᱨᱛᱟ ᱢᱮᱱᱟᱜ ᱠᱚᱣᱟ᱾ ᱟᱪᱪᱷᱟ, ᱚᱱᱠᱟᱜᱮ ᱱᱚᱣᱟ ᱯᱩᱨᱩᱞᱤᱭᱟᱹ ᱡᱤᱞᱟᱹ ᱨᱮᱦᱚᱸ ᱱᱩᱭ ᱥᱩᱱᱤᱞ ᱦᱟᱸᱥᱫᱟ ᱟᱨ ᱟᱡᱟᱜ ᱴᱤᱢ ᱠᱚ ᱱᱩᱠᱩ ᱞᱮᱛᱟᱲ ᱠᱚ ᱠᱟᱹᱢᱤ ᱠᱟᱱᱟ᱾ ᱟᱫᱚ ᱛᱟᱞᱢᱮᱞ ᱠᱚᱫᱚ ᱴᱷᱤᱠ ᱡᱤᱞᱟᱹ ᱠᱚᱢᱤᱴᱤ ᱥᱟᱞᱟᱜ ᱢᱮᱱᱟᱜᱼᱟ ᱵᱟᱹᱱᱩᱜᱼᱟ, ᱚᱱᱟ ᱫᱚ ᱮᱴᱟᱜ ᱵᱤᱥᱚᱭ ᱠᱟᱱᱟ᱾ ᱟᱫᱚ ᱡᱟᱦᱟᱸᱭ ᱠᱚ ᱠᱟᱹᱢᱤᱭᱟ ᱩᱱᱠᱩ ᱠᱟᱱᱟ ᱠᱚ ᱞᱤᱰᱟᱨ᱾ ᱱᱤᱛ ᱫᱚ ᱥᱚᱢᱟᱡᱽ ᱟᱵᱚ ᱵᱚᱫᱚᱞ ᱞᱟᱹᱜᱤᱫ ᱛᱮᱫᱚ ᱠᱟᱹᱢᱤ ᱦᱩᱭᱩᱜᱼᱟ᱾ ᱡᱮᱭᱥᱮ ᱞᱚᱠᱠᱷᱤ ᱱᱟᱨᱟᱭᱚᱱ ᱠᱤᱥᱠᱩ ᱤᱧᱤᱧ ᱩᱭᱦᱟᱹᱨᱟ, ᱱᱩᱭ ᱢᱟ ᱥᱤᱧ ᱧᱤᱫᱟᱹ ᱯᱟᱞᱮ ᱠᱟᱹᱢᱤ ᱠᱟᱱᱟ᱾ 4 ᱵᱟᱡᱟ ᱥᱮᱛᱟᱜ ᱠᱷᱚᱱ ᱤᱧ ᱧᱮᱞᱮᱭᱟ ᱯᱷᱮᱥᱵᱩᱠ ᱨᱮ ᱴᱟᱭᱤᱯᱟᱭ, ᱤᱧ ᱦᱚᱧ ᱵᱮᱨᱮᱫᱼᱟ, ᱟᱨᱦᱚᱸ ᱧᱤᱫᱟᱹ 12 ᱵᱟᱡᱟ ᱦᱚᱸᱭ ᱴᱟᱭᱤᱯᱟ᱾ ᱟᱨᱦᱚᱸ ᱚᱠᱟ ᱚᱠᱟᱨᱮ ᱢᱤᱴᱤᱝ ᱫᱤᱱ ᱜᱮ ᱱᱚᱣᱟ ᱫᱟᱜ ᱫᱟᱜ ᱨᱮᱦᱚᱸ ᱥᱮᱱᱚᱜ ᱠᱟᱱ ᱜᱮᱭᱟ, ᱟᱨᱦᱚᱸ ᱯᱮ ᱠᱟᱹᱢᱤ ᱠᱟᱱ ᱜᱮᱭᱟ᱾ ᱞᱮᱠᱤᱱ ᱤᱧᱟᱹᱜ ᱢᱮᱱ ᱨᱮᱭᱟᱜ ᱱᱤᱛ ᱫᱚ ᱟᱵᱚ ᱛᱟᱞᱟᱨᱮ ᱟᱯᱮ ᱠᱚ ᱞᱤᱰᱟᱨᱥᱤᱯ ᱠᱟᱹᱢᱤ ᱨᱮ ᱥᱟᱸᱜᱮ ᱦᱚᱲ ᱞᱟᱜᱟᱜ ᱦᱩᱭᱩᱜ᱾ ᱢᱟᱱᱮ ᱟᱵᱚ ᱠᱷᱩᱵ ᱠᱩᱥᱤᱜ ᱫᱚᱨᱠᱟᱨ ᱡᱮ ᱱᱤᱛ ᱫᱚ JMM ᱞᱮᱠᱟᱱ ᱯᱟᱨᱴᱤ ᱪᱮ ᱡᱟᱦᱟᱸ ᱛᱤᱱᱟᱹᱜ ᱟᱹᱫᱤᱵᱟᱹᱥᱤ ᱥᱚᱢᱟᱡᱽ ᱨᱮᱭᱟᱜ ᱥᱚᱝᱜᱚᱴᱷᱚᱱ ᱠᱚ ᱢᱮᱱᱟᱜᱼᱟ, ᱚᱱᱟ ᱤᱞᱮᱠᱥᱚᱱ ᱨᱮᱭᱟᱜ ᱠᱟᱛᱷᱟ ᱫᱚ ᱵᱟᱝ ᱠᱟᱱᱟ ᱱᱤᱛ᱾ ᱵᱤᱪᱟᱹᱨ ᱟᱨ ᱟᱹᱛᱩ ᱟᱹᱛᱩ ᱨᱮ ᱥᱚᱢᱟᱡᱽ, ᱥᱮᱸᱜᱮᱞ ᱥᱚᱢᱟᱡᱽ ᱵᱮᱱᱟᱣ ᱨᱟᱠᱟᱵ ᱨᱮᱭᱟᱜ ᱠᱟᱹᱢᱤ ᱨᱮ ᱡᱟᱦᱟᱸ ᱯᱟᱨᱴᱤ ᱨᱮᱱ ᱜᱮᱠᱚ ᱥᱚᱢᱚᱨᱛᱷᱚᱱ ᱠᱟᱱ ᱟᱵᱚᱨᱮᱱ ᱦᱚᱲ, ᱡᱩᱫᱤ ᱱᱚᱝᱠᱟᱱ ᱜᱟᱞᱢᱟᱨᱟᱣ ᱚᱸᱰᱮ ᱵᱚ ᱥᱮᱴᱮᱨᱟ, ᱡᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱸᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱱᱚᱣᱟ ᱠᱚᱵᱚ ᱵᱚᱱᱫᱚᱭᱟ, ᱚᱱᱠᱟᱱ ᱠᱟᱛᱷᱟ ᱟᱨ ᱠᱟᱹᱢᱤ ᱢᱟ ᱚᱠᱚᱭ ᱯᱟᱨᱴᱤ ᱦᱚᱸ ᱟᱹᱛᱩ ᱟᱹᱛᱩ ᱨᱮ ᱵᱟᱠᱚ ᱥᱮᱴᱮᱨ ᱟᱠᱟᱫᱼᱟ, ᱟᱨ ᱥᱮᱴᱮᱨ ᱜᱮ ᱵᱟᱠᱚ ᱥᱮᱴᱮᱨᱟ᱾ ᱡᱟᱵ JMM ᱞᱮᱠᱟᱱ ᱯᱟᱨᱴᱤ 40 ᱥᱟᱞ ᱠᱷᱚᱱ ᱟᱹᱫᱤᱵᱟᱹᱥᱤ ᱵᱚᱠᱟᱭ ᱵᱮᱱᱟᱣᱮᱫ ᱠᱚᱣᱟ, ᱩᱱᱤ ᱟᱹᱫᱤᱵᱟᱹᱥᱤᱭᱟᱜ ᱢᱮᱫ ᱮ ᱵᱷᱩᱥᱟᱹᱲ ᱞᱮᱠᱷᱟᱱ ᱟᱡ ᱠᱚ ᱠᱚᱥᱪᱮᱱ ᱮᱭᱟ ᱛᱚ᱾ ᱤᱱᱟᱹᱠᱷᱟᱱ ᱩᱱᱤ ᱫᱚ ᱦᱟᱺᱰᱤ ᱵᱟᱧᱪᱟᱣ ᱨᱮᱜᱮ ᱥᱤᱧ ᱧᱤᱫᱟᱹᱭ ᱞᱟᱜᱟᱜᱼᱟ, ᱦᱚᱲ ᱠᱚ ᱫᱟᱞᱟᱞ ᱵᱮᱱᱟᱣ ᱨᱮᱜᱮ ᱞᱟᱜᱟᱜᱼᱟ᱾ ᱱᱚᱜᱼᱚᱭ ᱱᱚᱣᱟ ᱡᱩᱢ ᱮᱦᱚᱵ ᱮᱦᱚᱵ ᱨᱮᱜᱮ ᱵᱚ ᱟᱸᱡᱚᱢ ᱠᱮᱜᱼᱟ, JMM ᱣᱟᱞᱟ ᱦᱟᱥᱟ ᱠᱚ ᱟᱹᱠᱷᱨᱤᱧᱮᱫ᱾ ᱟᱨᱮ, ᱡᱟᱢᱥᱮᱫᱽᱯᱩᱨ ᱨᱮᱭᱟᱜ ᱟᱹᱰᱤᱜᱟᱱ ᱦᱟᱥᱟ ᱱᱩᱠᱩ ᱜᱮ ᱢᱩᱥᱚᱞᱢᱟᱱ ᱠᱚᱴᱷᱮᱱ ᱠᱚ ᱟᱹᱠᱷᱨᱤᱧ ᱠᱮᱜᱼᱟ, ᱡᱮᱛᱮ ᱥᱟᱱᱛᱟᱲ ᱠᱚᱣᱟᱜ ᱦᱟᱥᱟ᱾ ᱟᱨᱦᱚᱸ ᱱᱤᱛ ᱦᱚᱸ ᱪᱟᱞᱟᱜ ᱠᱟᱱ ᱜᱮᱭᱟ᱾ ᱛᱚ ᱢᱮᱱ ᱨᱮᱭᱟᱜ ᱫᱚ ᱡᱮ ᱟᱵᱚᱣᱟᱜ ᱟᱹᱫᱤᱵᱟᱹᱥᱤ ᱥᱚᱢᱟᱡᱽ ᱫᱚ ᱱᱤᱛ ᱦᱟᱹᱵᱤᱡ ᱧᱩᱛ ᱨᱮᱜᱮ ᱛᱟᱦᱮᱸ ᱟᱠᱟᱱᱟ᱾ ᱟᱫᱚ ᱟᱵᱚ ᱞᱤᱰᱟᱨ ᱠᱚ ᱱᱤᱛ ᱫᱚ ᱢᱤᱫᱴᱟᱝ ᱱᱟᱣᱟ ᱨᱟᱹᱥᱠᱟᱹ, ᱱᱟᱣᱟ ᱩᱛᱥᱟᱦᱚ, ᱡᱮ ᱱᱤᱛ ᱫᱚ ᱥᱚᱢᱟᱡᱽ ᱵᱚ ᱵᱚᱫᱚᱞ ᱫᱟᱲᱮᱭᱟᱜᱼᱟ, ᱵᱚᱫᱚᱞ ᱜᱮᱭᱟ ᱵᱚ, ᱟᱵᱚ ᱴᱷᱮᱱ ᱚᱱᱠᱟᱱ ᱯᱷᱚᱨᱢᱩᱞᱟ, ᱢᱚᱱᱛᱨᱚ, ᱡᱚᱱᱛᱨᱚ ᱥᱮᱴᱮᱨ ᱮᱱᱟ᱾ ᱟᱫᱚ ᱠᱟᱹᱢᱤ ᱛᱮ ᱦᱩᱭᱩᱜᱼᱟ᱾ ᱟᱨ ᱟᱵᱚ ᱛᱟᱞᱟᱨᱮ ᱟᱹᱰᱤᱜᱟᱱ ᱱᱮᱛᱟ ᱯᱟᱫᱽ ᱯᱳᱥᱴ ᱢᱮᱱᱟᱜᱼᱟ, ᱞᱮᱠᱤᱱ ᱡᱩᱢ ᱨᱮᱦᱚᱸ ᱵᱟᱠᱚ ᱮᱴᱮᱱᱰᱟ᱾ ᱤᱧ ᱡᱮᱛᱮᱧ ᱢᱟᱨᱠ ᱟᱠᱟᱫ ᱠᱚᱜᱮᱭᱟ, ᱞᱮᱠᱤᱱ ᱞᱟᱡᱟᱣ ᱛᱮ ᱨᱚᱲ ᱦᱚᱸ ᱵᱟᱭ ᱥᱟᱱᱟᱧᱟ᱾ ᱟᱫᱚ ᱚᱱᱟᱛᱮ ᱟᱯᱮ ᱥᱤᱱᱤᱭᱟᱨ ᱞᱤᱰᱟᱨ, ᱡᱩᱱᱤᱭᱟᱨ ᱞᱤᱰᱟᱨ ᱡᱮᱛᱮ ᱠᱚᱴᱷᱮᱱ ᱤᱧᱟᱹᱜ ᱢᱤᱫᱴᱟᱝ ᱟᱨᱫᱟᱥ, ᱱᱚᱣᱟ ᱞᱚᱠᱰᱟᱣᱩᱱ ᱠᱚᱨᱳᱱᱟ ᱡᱷᱟᱢᱮᱞᱟ ᱠᱟᱨᱚᱱ ᱢᱮᱱᱟᱜᱼᱟ, ᱵᱟᱠᱷᱟᱱ ᱤᱧ ᱱᱚᱝᱠᱟᱧ ᱵᱩᱡᱷᱟᱹᱣᱮᱫᱼᱟ, ᱟᱹᱰᱤᱜᱟᱱ ᱢᱟᱨᱮ ᱞᱤᱰᱟᱨ ᱫᱚᱯᱮ ᱛᱷᱟᱠᱟᱣᱮᱱ ᱞᱮᱠᱟ, ᱢᱟᱱᱮ ᱛᱟᱨᱮᱱ ᱮᱱᱟ ᱯᱮ᱾ ᱟᱫᱚ ᱛᱟᱦᱮᱱ ᱯᱮ, ᱟᱯᱮ ᱵᱟᱵᱚ ᱚᱪᱚᱜ ᱯᱮᱭᱟ, ᱞᱮᱠᱤᱱ ᱱᱟᱣᱟ ᱱᱟᱣᱟ ᱠᱚ ᱧᱮᱞ ᱩᱨᱩᱢ ᱠᱟᱛᱮ ᱩᱱᱠᱩ ᱵᱤᱥᱮᱥ ᱯᱟᱫᱽ ᱯᱳᱥᱴ ᱨᱮ ᱫᱚᱦᱚ ᱠᱚᱛᱮ ᱦᱩᱭᱩᱜᱼᱟ᱾ ᱟᱨ ᱱᱚᱣᱟ ᱠᱟᱹᱢᱤ ᱟᱵᱚ ᱥᱯᱤᱰ ᱟᱯ ᱛᱮ ᱦᱩᱭᱩᱜᱼᱟ, ᱠᱟᱹᱢᱤ ᱛᱮ ᱦᱩᱭᱩᱜᱼᱟ᱾ ᱱᱮᱠᱥᱴ ᱯᱚᱭᱮᱱᱴ ᱫᱚ ᱴᱟᱭᱤᱢ ᱯᱷᱨᱮᱢ ᱨᱮᱭᱟᱜ᱾ ᱡᱟᱦᱟᱱ ᱠᱟᱹᱢᱤ ᱨᱮᱭᱟᱜ ᱜᱮ ᱢᱤᱫᱴᱟᱝ ᱴᱟᱭᱤᱢ ᱯᱷᱨᱮᱢ ᱛᱟᱦᱮᱱ ᱫᱚᱨᱠᱟᱨ᱾ ᱴᱟᱭᱤᱢ ᱵᱟᱣᱩᱱᱰ ᱥᱠᱤᱢ ᱞᱮᱠᱟ, ᱥᱮ ᱢᱤᱫᱴᱟᱝ ᱠᱟᱹᱨᱠᱷᱟᱱᱟᱢ ᱠᱷᱩᱞᱟᱹᱣ ᱠᱮᱭᱟ ᱢᱚᱴᱚᱨ ᱵᱮᱱᱟᱣ ᱨᱮᱭᱟᱜ, ᱥᱮ ᱥᱠᱩᱴᱟᱨ ᱵᱮᱱᱟᱣ ᱨᱮᱭᱟᱜ, ᱟᱫᱚ ᱠᱟᱹᱨᱠᱷᱟᱱᱟᱢ ᱠᱷᱩᱞᱟᱹᱣ ᱞᱮᱠᱷᱟᱱ ᱢᱤᱫᱴᱟᱝ ᱴᱟᱭᱤᱢ ᱯᱷᱨᱮᱢ ᱞᱟᱜᱟᱜᱼᱟ, ᱡᱮ 1 ᱥᱟᱞ ᱛᱮ ᱟᱵᱚ ᱱᱚᱣᱟ ᱵᱮᱱᱟᱣ ᱠᱟᱛᱮ ᱟᱹᱠᱷᱨᱤᱧ ᱵᱚ ᱮᱦᱚᱵᱟ᱾ ᱛᱚ ᱟᱵᱚᱣᱟᱜ ᱦᱤᱥᱟᱹᱵ ᱛᱮᱫᱚ ᱤᱧ ᱡᱟᱦᱟᱸ ᱞᱮᱠᱟᱧ ᱧᱮᱞᱮᱜᱼᱟ, ᱡᱮ 30 ᱡᱩᱱ 2021 ᱠᱷᱚᱱ 30 ᱡᱩᱱ ᱦᱩᱞ ᱢᱟᱦᱟ 2022 ᱛᱮ ᱟᱵᱚ ᱱᱚᱣᱟ ᱥᱮᱸᱜᱮᱞ ᱫᱚ ᱜᱚᱴᱟ, ᱱᱚᱣᱟ ᱥᱮᱸᱜᱮᱞ ᱫᱚ ᱩᱭᱦᱟᱹᱨ ᱯᱮ ᱢᱟᱨᱥᱟᱞ ᱵᱟᱹᱛᱤ ᱠᱟᱱᱟ᱾ ᱚᱱᱟ ᱵᱟᱹᱛᱤ ᱨᱮᱭᱟᱜ ᱵᱚᱞ ᱜᱚᱴᱟ ᱫᱤᱥᱚᱢ ᱨᱮ ᱧᱮᱞ ᱧᱟᱢᱚᱜ ᱢᱟ᱾ ᱟᱵᱚ ᱚᱱᱟ ᱵᱚ ᱫᱟᱲᱮᱭᱟᱜᱼᱟ᱾ ᱟᱵᱚ ᱴᱷᱮᱱ ᱩᱱᱟᱹᱜ ᱠᱟᱨᱡᱚᱠᱚᱨᱛᱟ ᱦᱚᱸ ᱢᱮᱱᱟᱜ ᱠᱚᱣᱟ ᱟᱨ ᱩᱱᱟᱹᱜ ᱯᱟᱣᱟᱨᱯᱷᱩᱞ ᱵᱤᱪᱟᱹᱨ ᱱᱤᱛ ᱵᱚ ᱥᱟᱢᱟᱝ ᱠᱮᱜᱼᱟ, ᱡᱟᱦᱟᱸ ᱵᱤᱪᱟᱹᱨ ᱪᱤᱞᱤ ᱴᱷᱮᱱ ᱦᱚᱸ ᱵᱟᱹᱱᱩᱜ, ᱚᱠᱚᱭ ᱯᱟᱨᱴᱤ ᱴᱷᱮᱱ ᱦᱚᱸ ᱵᱟᱹᱱᱩᱜᱼᱟ, ᱚᱠᱚᱭ ᱥᱚᱝᱜᱚᱴᱷᱚᱱ ᱴᱷᱮᱱ ᱦᱚᱸ ᱵᱟᱹᱱᱩᱜᱼᱟ, ᱟᱵᱚ ᱴᱷᱮᱱ ᱜᱮ ᱢᱮᱱᱟᱜᱼᱟ᱾ ᱟᱨ ᱚᱱᱟ ᱱᱤᱛ ᱵᱚ ᱠᱟᱹᱢᱤ ᱠᱟᱱᱟ ᱟᱨ ᱦᱚᱲ ᱠᱚ ᱨᱮᱥᱯᱚᱱᱰ ᱮᱜᱼᱟ, ᱥᱟᱯᱳᱨᱴ ᱮᱜᱼᱟ᱾ ᱟᱫᱚ ᱚᱱᱟ ᱠᱟᱹᱢᱤ ᱟᱵᱚ ᱦᱟᱨ ᱦᱟᱞᱚᱛ ᱨᱮ, ᱢᱟᱱᱮ, ᱫᱤᱱ ᱜᱮ ᱩᱭᱦᱟᱹᱨ ᱢᱟ, ᱢᱤᱫ ᱵᱟᱨᱭᱟ, ᱢᱤᱫ ᱵᱟᱨᱭᱟ ᱥᱮᱸᱜᱮᱞ ᱢᱟᱹᱡᱷᱤ ᱵᱚ ᱵᱮᱱᱟᱣ ᱨᱟᱠᱟᱵ ᱠᱚᱜᱮᱭᱟ, ᱥᱮᱸᱜᱮᱞ ᱯᱚᱨᱤᱵᱟᱨ ᱨᱮ ᱦᱚᱲ ᱵᱚ ᱥᱮᱞᱮᱫ ᱠᱚᱜᱮᱭᱟ᱾ ᱟᱨ ᱱᱚᱣᱟ ᱜᱚᱡ ᱟᱠᱟᱱ, ᱜᱩᱞᱟᱢ ᱟᱠᱟᱱ ᱟᱹᱫᱤᱵᱟᱹᱥᱤ ᱥᱚᱢᱟᱡᱽ